ᱛᱚ ᱛᱟᱠᱚ ᱛᱮᱦᱮᱧ ᱦᱮᱡ ᱠᱟᱱᱟ ᱥᱮᱛᱟᱜ ᱯᱟᱭᱟᱨ ᱨᱮ ᱠᱷᱮᱛ, ᱪᱮᱫᱟᱜ ᱥᱮ ᱟᱹᱞᱩ ᱠᱚ ᱨᱚᱦᱚᱭ ᱦᱩᱭᱩᱜᱼᱟ᱾ ᱮᱠᱷᱚᱱᱳ ᱟᱹᱣᱨᱤ ᱞᱮ ᱨᱚᱦᱚᱭ ᱪᱟᱵᱟᱭᱟ, ᱪᱮᱫ ᱤᱧ ᱢᱮᱱᱟ, ᱟᱹᱰᱤ ᱡᱳᱨᱤᱧ ᱛᱟᱭᱱᱚᱢ ᱮᱱᱟ ᱟᱯᱮ ᱠᱷᱚᱱ ᱫᱚ᱾ ᱟᱫᱚ ᱦᱮᱡ ᱠᱟᱹᱱᱟᱹᱧ, ᱱᱚᱣᱟ ᱤᱭᱟᱹ ᱦᱩᱭᱩᱜᱼᱟ, ᱱᱚᱣᱟ ᱠᱚ ᱞᱮᱵᱮᱞ ᱦᱩᱭᱩᱜᱼᱟ᱾ ᱦᱚᱸᱜᱼᱚᱭ ᱧᱮᱞ ᱢᱮ ᱪᱮᱫᱠᱟ ᱠᱷᱟᱹᱨᱩᱢ ᱠᱟᱛᱮ ᱪᱮᱫᱠᱟ ᱪᱚᱠᱚ ᱥᱤᱭᱮᱫᱟ ᱴᱨᱟᱠᱴᱟᱨ ᱵᱟᱞᱟ ᱦᱚᱸ᱾ ᱵᱷᱟᱜᱮ ᱴᱷᱤᱠ ᱵᱟᱠᱚ ᱤᱭᱟᱹ ᱦᱚᱪᱚᱭᱮᱫᱟ, ᱵᱟᱠᱚ ᱥᱤᱭᱮᱫᱟ, ᱞᱮᱵᱮᱞ ᱵᱟᱝ ᱦᱩᱭᱩᱜ ᱢᱟ, ᱛᱟᱦᱚᱞᱮ ᱤᱧ ᱩᱱᱟᱹᱜ ᱠᱚᱥᱴᱚ ᱵᱟᱝ ᱦᱩᱭ ᱠᱚᱜ ᱛᱤᱧᱟᱹ᱾ ᱟᱹᱰᱤ ᱡᱟᱞᱟ ᱜᱮ᱾ ᱛᱮᱦᱮᱧ ᱥᱮᱛᱟᱜ ᱵᱮᱲᱟ ᱦᱮᱡ ᱠᱟᱱᱟ, ᱟᱫᱚ ᱱᱤᱛᱚᱜ ᱫᱚ ᱵᱟᱹᱧ ᱪᱟᱞᱟᱜᱼᱟ, ᱥᱮᱭ ᱛᱟᱨᱟᱥᱤᱧ ᱵᱮᱲᱟ ᱟᱹᱞᱩ ᱠᱚ ᱨᱚᱦᱚᱭ ᱪᱟᱵᱟ ᱠᱟᱛᱮ᱾ ᱟᱫᱚ ᱦᱚᱞᱟ ᱫᱚ ᱦᱚᱸᱜᱼᱚ ᱱᱟ ᱞᱮ ᱨᱚᱦᱚᱭ ᱠᱮᱫᱟ, ᱤᱧ ᱛᱟᱞᱟ ᱵᱟ ᱛᱟᱠᱚᱣᱟᱜ ᱠᱟᱱᱟ ᱦᱚᱸᱜᱼᱚ ᱱᱚᱣᱟ᱾ 1, 2, 3, 4, 5, 6, ᱪᱷᱚᱴᱤ ᱜᱮᱛᱚ᱾ ᱦᱮᱸ, ᱟᱹᱰᱤ ᱜᱚᱴᱟᱝ ᱞᱮ ᱨᱚᱦᱚᱭ ᱠᱟᱫᱟ ᱭᱟ ᱦᱚᱞᱟ᱾ ᱪᱮᱫ ᱢᱮᱱᱟ, ᱟᱫᱚ ᱦᱚᱸᱜᱼᱚ ᱱᱚᱝᱠᱟ ᱜᱮ ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ ᱚᱵᱚᱥᱥᱳᱭ᱾ ᱡᱚᱛᱚ ᱠᱤᱪᱷᱩ ᱫᱚ ᱵᱟᱹᱧ ᱩᱫᱩᱜ ᱫᱟᱲᱮᱭᱟᱯᱮᱭᱟ, ᱪᱮᱫᱟᱜ ᱥᱮ ᱠᱟᱹᱢᱤ ᱦᱩᱭᱩᱜ ᱛᱤᱧᱟᱹ, ᱤᱧ ᱜᱮ ᱟᱹᱞᱩ ᱦᱟᱥᱟ ᱠᱚ ᱚᱨ ᱦᱩᱭᱩᱜ ᱛᱤᱧᱟᱹ᱾ ᱮᱠᱞᱟ ᱛᱮᱫᱚ ᱵᱟᱹᱧ ᱚᱨᱟ ᱥᱮ, ᱚᱠᱚᱭ ᱜᱚᱲᱚᱧ ᱠᱷᱟᱱ ᱧᱮᱞ ᱦᱩᱭᱩᱜᱼᱟ᱾ ᱟᱨ ᱚᱱᱠᱟ ᱠᱟᱹᱴᱤᱡ ᱡᱚᱠᱷᱚᱱ ᱫᱩᱲᱩᱵ ᱟᱹᱧ ᱩᱱ ᱥᱚᱢᱚᱭ ᱦᱚᱭᱛᱳᱧ ᱩᱫᱩᱜ ᱟᱯᱮ ᱪᱮᱫ ᱠᱚ ᱪᱤᱠᱟᱹᱭ ᱫᱟᱞᱮ, ᱵᱟᱝᱠᱷᱟᱱ ᱠᱟᱹᱢᱤ ᱥᱚᱢᱚᱭ ᱫᱚ ᱪᱤᱠᱟᱹᱛᱤᱧ ᱩᱫᱩᱜ ᱟᱯᱮᱭᱟ? ᱚᱨ ᱦᱩᱭᱩᱜᱼᱟ, ᱵᱟᱠᱷᱟᱱ ᱵᱟᱝ ᱦᱩᱭᱩᱜᱼᱟ ᱠᱟᱹᱢᱤ ᱠᱚ᱾ ᱦᱚᱞᱟ ᱵᱟᱨ ᱦᱚᱲ ᱛᱮ ᱱᱩᱱᱟᱹᱜ ᱞᱤᱧ ᱚᱨ ᱠᱟᱫᱟ, ᱡᱩᱫᱤ ᱵᱷᱤᱰᱤᱭᱳ ᱠᱚᱧ ᱩᱫᱩᱜ ᱵᱟᱲᱟ ᱠᱮᱭᱟ ᱛᱟᱦᱚᱞᱮ ᱵᱟᱹᱧ ᱚᱨ ᱫᱟᱲᱮ ᱠᱮᱭᱟ᱾ ᱚᱱᱟ ᱟᱫᱚ ᱱᱚᱜᱼᱚᱭ ᱱᱚᱣᱟ ᱠᱚᱧ ᱟᱹᱜᱩ ᱠᱮᱫᱟ, ᱠᱩᱰᱤ, ᱜᱟᱢᱪᱷᱟ, ᱡᱩᱛᱟᱹ᱾ ᱟᱨ ᱡᱩᱛᱟᱹ ᱱᱟᱣᱟᱱᱟᱜ ᱠᱚ ᱠᱤᱨᱤᱧ ᱠᱟᱫᱤᱧᱟ, ᱵᱟᱲᱟᱭᱟᱢ? ᱦᱚᱞᱟᱱᱚᱜ ᱠᱚ ᱤᱧ ᱵᱟᱵᱟ ᱠᱤᱨᱤᱧ ᱟᱹᱫᱤᱧᱟ ᱦᱚᱸᱜᱼᱚ ᱱᱚᱣᱟ᱾ ᱡᱩᱛᱟᱹ ᱯᱷᱩᱛᱟᱹ ᱵᱟᱝ ᱛᱟᱦᱮᱸ ᱠᱟᱱ ᱛᱤᱧᱟᱹ, ᱡᱩᱛᱟᱹ ᱛᱚ ᱨᱟᱹᱯᱩᱫ ᱤᱭᱟᱹ ᱪᱟᱵᱟᱭᱮᱱᱟ, ᱛᱚᱯᱟᱜ ᱮᱱᱟ᱾ ᱛᱚ ᱜᱟᱛᱮ ᱠᱚ, ᱱᱤᱛᱚᱜ ᱫᱟᱹᱲ ᱦᱩᱭᱩᱜ ᱠᱟᱱᱟ᱾ ᱟᱫᱚ ᱦᱚᱸᱜᱼᱚᱭ ᱢᱮᱥᱤᱱ ᱥᱟᱵ ᱠᱟᱛᱮ ᱚᱱᱟ ᱠᱚᱞᱮ ᱨᱚᱦᱚᱭ ᱠᱮᱫᱟ, ᱱᱚᱣᱟ, ᱱᱚᱣᱟ, ᱟᱨ ᱦᱟᱱᱮ ᱦᱚᱲ ᱠᱚ ᱧᱮᱞᱚᱜ ᱠᱟᱱᱟ, ᱚᱱᱟ ᱫᱷᱟᱨᱮ ᱛᱟᱦᱮᱸ ᱠᱟᱱᱟ ᱢᱤᱫᱴᱟᱝ, ᱮᱱᱟᱝ ᱥᱮᱛᱟᱜ ᱵᱮᱲᱟ ᱡᱟᱦᱟᱸ ᱨᱤᱧ ᱩᱫᱩᱜᱮᱫ ᱛᱟᱦᱮᱸᱫ, ᱚᱱᱟ ᱫᱚ ᱚᱸᱰᱮ ᱛᱟᱦᱮᱸ ᱠᱟᱱᱟ᱾ ᱟᱨ ᱚᱸᱰᱮ ᱢᱤᱫᱴᱟᱝ ᱠᱷᱮᱛ ᱦᱮᱱᱟᱜᱼᱟ, ᱚᱸᱰᱮ ᱢᱳᱴ ᱯᱩᱱᱭᱟᱹ ᱠᱷᱮᱛ ᱞᱮ ᱨᱚᱦᱚᱭ ᱠᱮᱫᱟᱞᱮ᱾ ᱟᱨ ᱤᱧ ᱛᱟᱞᱟ ᱵᱟᱜ ᱠᱟᱹᱴᱤᱡ ᱵᱟᱹᱠᱤ ᱛᱟᱦᱮᱸ ᱠᱟᱱᱟ, ᱚᱱᱟ ᱞᱮ ᱨᱚᱦᱚᱭ ᱠᱮᱫᱟ᱾ ᱟᱨ ᱦᱚᱸᱜᱼᱚ ᱱᱚᱣᱟ ᱢᱮᱥᱤᱱ ᱟᱫᱚ ᱤᱫᱤᱭᱮᱫᱟ, ᱟᱫᱚ ᱚᱲᱟᱜ ᱫᱟᱹᱲ ᱦᱩᱭᱩᱜᱼᱟ ᱚᱱᱛᱮ ᱚᱲᱟᱜ᱾ ᱟᱫᱚ ᱠᱟᱹᱢᱤ ᱵᱷᱤᱰᱤᱭᱳ ᱫᱚ ᱵᱟᱹᱧ ᱩᱫᱩᱜ ᱫᱟᱲᱮᱭᱟᱜ ᱯᱮᱭᱟ, ᱪᱮᱫᱟᱜ ᱥᱮ ᱩᱱᱟᱹᱜ ᱜᱚᱴᱟᱝ ᱨᱚᱦᱚᱭ ᱦᱩᱭᱩᱜ ᱠᱟᱱ ᱛᱟᱦᱮᱸᱫ, ᱟᱨ ᱪᱟᱯ ᱦᱚᱸ ᱛᱟᱦᱮᱸ ᱠᱟᱱᱟ, ᱠᱷᱮᱛ ᱵᱟᱜᱟᱣ ᱵᱟᱝ ᱛᱟᱦᱮᱸ ᱠᱟᱱᱟ, ᱵᱟᱜᱟᱣ ᱦᱩᱭᱩᱜ ᱠᱟᱱ ᱛᱟᱦᱮᱸᱫ᱾ ᱟᱨ ᱦᱩᱭᱩᱜ ᱠᱟᱱᱟ ᱤᱭᱟᱹ, ᱚᱱᱮ ᱱᱤᱛᱚᱜ ᱟᱹᱰᱤ ᱩᱛᱟᱹᱨ ᱵᱟᱡᱟᱣ ᱥᱟᱲ ᱮᱱᱟ, ᱟᱫᱚ ᱰᱮᱨᱤᱭᱮᱱᱟ, ᱮᱱᱛᱮ ᱨᱮᱦᱚᱸ ᱰᱮᱨᱤᱭᱮᱱᱟ᱾ ᱟᱨᱦᱚᱸ ᱡᱩᱫᱤ ᱚᱱᱟ ᱵᱷᱤᱰᱤᱭᱳ ᱠᱚᱧ ᱵᱮᱱᱟᱣ ᱵᱟᱲᱟ ᱠᱮᱭᱟ, ᱟᱨᱦᱚᱸ ᱰᱮᱨᱤ ᱠᱚᱜᱼᱟ᱾ ᱤᱱᱟᱹᱛᱮ ᱟᱫᱚ ᱜᱟᱯᱟ ᱫᱚ ᱤᱧ ᱦᱚᱯᱚᱱ ᱵᱟ, ᱩᱱᱤ ᱤᱧ ᱦᱚᱯᱚᱱ ᱵᱟ, ᱩᱱᱤᱭᱟᱜ ᱛᱮᱡᱽ ᱚᱸᱰᱮ ᱪᱷᱩᱲᱭᱟᱹᱣ ᱦᱮᱱᱟᱜᱼᱟ, ᱚᱱᱟ ᱵᱚᱥᱛᱟ ᱨᱮ ᱧᱮᱞᱚᱜ ᱠᱟᱱᱟ ᱫᱟᱯᱟᱞ ᱠᱟᱛᱮ, ᱚᱱᱟ ᱛᱮᱡᱽ ᱠᱚ ᱪᱷᱩᱲᱭᱟᱹᱣ ᱦᱩᱭᱩᱜᱼᱟ᱾ ᱟᱨ ᱢᱤᱫᱴᱟᱝ ᱵᱤᱥᱟᱞ ᱨᱟᱹᱥᱠᱟᱹ ᱠᱷᱚᱵᱚᱨ ᱦᱩᱭᱩᱜ ᱠᱟᱱᱟ, ᱱᱤᱭᱟᱹ ᱵᱚᱪᱷᱚᱨ 2025 ᱥᱟᱞ ᱨᱮ ᱟᱹᱞᱩ ᱨᱚᱦᱚᱭ ᱤᱧ ᱛᱮᱦᱮᱧᱚᱜ ᱜᱮ ᱪᱟᱵᱟᱭᱮᱱᱟ᱾ ᱤᱧᱟᱹᱜ ᱫᱚᱧ ᱥᱟᱨᱟᱣ ᱠᱮᱫᱟ ᱟᱨᱠᱤ, ᱮᱠᱷᱚᱱᱳ ᱵᱟᱹᱠᱤ ᱦᱮᱱᱟᱜᱼᱟ ᱤᱱᱠᱟᱹ ᱠᱟᱴᱟ ᱠᱚ ᱫᱚ᱾ ᱤᱧ ᱛᱟᱞᱟᱵᱟ ᱤᱛᱟᱹ ᱵᱟᱝ ᱠᱩᱲᱟᱹᱣ ᱞᱮᱱᱟ, ᱤᱧ ᱦᱚᱯᱚᱱ ᱵᱟ ᱮᱠᱷᱚᱱᱳ ᱟᱹᱣᱨᱤ ᱨᱚᱦᱚᱭ ᱦᱩᱭᱩᱜᱼᱟ᱾ ᱤᱧᱟᱹᱜ ᱫᱚᱧ ᱥᱟᱨᱟᱣ ᱠᱮᱫ ᱜᱮᱭᱟ ᱱᱤᱛ ᱢᱩᱦᱩᱨᱛᱮ᱾ ᱟᱫᱚ ᱠᱟᱹᱢᱤ ᱫᱚ ᱨᱮᱸᱜᱮᱡ ᱦᱚᱲᱟᱜ ᱠᱟᱹᱢᱤ ᱫᱚ ᱛᱤᱥ ᱦᱚᱸ ᱵᱟᱝ ᱪᱟᱵᱟᱜᱼᱟ᱾ ᱦᱩᱲᱩ ᱨᱚᱦᱚᱭ ᱪᱟᱵᱟᱭᱮᱱᱟ, ᱮᱠᱷᱚᱱ ᱥᱚᱥᱟ ᱦᱮᱱᱟᱜ ᱛᱟᱞᱮᱭᱟ, ᱥᱚᱥᱟ ᱠᱩᱯᱟᱹ ᱦᱩᱭᱩᱜᱼᱟ᱾ ᱥᱚᱥᱟ ᱠᱩᱯᱟᱹ ᱠᱩᱯᱟᱹ ᱛᱮᱜᱮ ᱟᱹᱞᱩ ᱩᱛᱟᱹᱨ ᱯᱟᱣ ᱦᱩᱭᱩᱜᱼᱟ, ᱨᱟᱱ ᱮᱢ ᱦᱩᱭᱩᱜᱼᱟ, ᱟᱨᱚ ᱟᱹᱞᱩ ᱦᱟᱥᱟᱣᱟᱜ ᱦᱩᱭᱩᱜᱼᱟ, ᱟᱨᱦᱚᱸ ᱚᱱᱠᱟ ᱚᱱᱠᱟ ᱛᱮ ᱪᱮᱫ ᱠᱟᱹᱢᱤ ᱪᱚ ᱛᱩᱫ ᱪᱟᱞᱟᱜᱼᱟ᱾ ᱚᱱᱠᱟ ᱜᱮ ᱫᱚᱢᱮ ᱚᱲᱟᱜ ᱪᱟᱞᱟᱜ ᱠᱟᱱᱟ, ᱜᱟᱡᱟᱲ ᱠᱚ ᱧᱟᱢᱚᱜᱼᱟ᱾ ᱴᱷᱤᱠ ᱜᱮᱭᱟ ᱛᱚᱵᱮ, ᱛᱮᱦᱮᱧ ᱫᱚ ᱱᱩᱱᱟᱹᱜ ᱜᱮ, ᱧᱟᱯᱟᱢ ᱟᱵᱚᱱ ᱮᱴᱟᱜ ᱠᱳᱱᱳ ᱵᱷᱤᱰᱤᱭᱳ ᱨᱮ᱾ ᱪᱚᱞᱚ ᱛᱚᱵᱮ᱾